ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱥᱟᱱᱟᱢ ᱠᱚ ᱜᱚᱰ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱨᱚᱱᱚᱲ ᱥᱮ ᱜᱨᱟᱢᱟᱨ᱾ ᱱᱚᱣᱟ ᱫᱚ 8 ᱟᱱᱟᱜ ᱵᱷᱤᱰᱤᱭᱳ ᱠᱟᱱᱟ᱾ ᱡᱟᱦᱟᱸᱭ ᱠᱚ ᱡᱩᱫᱤ ᱮᱛᱚᱦᱚᱵ ᱠᱷᱚᱱ 7 ᱟᱱᱟᱜ ᱨᱚᱱᱚᱲ ᱵᱷᱤᱰᱤᱭᱳ ᱵᱟᱵᱚᱱ ᱧᱮᱞ ᱠᱟᱜᱼᱟ, ᱯᱞᱮ ᱞᱤᱥᱴ ᱨᱮ ᱢᱮᱱᱟᱜᱼᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱛᱮᱦᱮᱧᱟᱜ 8 ᱟᱱᱟᱜ ᱨᱚᱱᱚᱲ ᱵᱷᱤᱰᱤᱭᱳ ᱨᱮ ᱪᱮᱫ ᱢᱮᱱᱟᱜᱼᱟ, ᱚᱱᱟ ᱜᱮᱵᱚᱱ ᱯᱟᱲᱦᱟᱣᱟ᱾ ᱫᱮᱞᱟ ᱛᱟᱦᱞᱮ, ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱛᱮᱦᱮᱧ ᱫᱚᱵᱚᱱ ᱯᱟᱲᱦᱟᱣᱟ ᱢᱩᱛᱟᱹᱱ ᱟᱨ ᱠᱟᱱᱣᱟ᱾ ᱱᱚᱣᱟ ᱨᱮᱱᱟᱜ ᱢᱮᱱᱮᱫ ᱫᱚ ᱦᱩᱭᱩᱜ ᱠᱟᱱᱟ, ᱢᱩᱛᱟᱹᱱ ᱫᱚ ᱦᱩᱭᱩᱜ ᱠᱟᱱᱟ ᱥᱟᱵᱡᱮᱠᱴ ᱟᱨ ᱠᱟᱱᱣᱟ ᱫᱚ ᱦᱩᱭᱩᱜ ᱠᱟᱱᱟ ᱵᱷᱟᱨᱵ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱨᱮᱵᱚᱱ ᱧᱮᱞᱟ᱾ ᱟᱹᱭᱟᱹᱛ ᱨᱮ ᱠᱟᱹᱢᱤᱭᱤᱡ ᱫᱚᱭ ᱢᱩᱛᱟᱹᱱ ᱠᱟᱱᱟᱭ, ᱢᱮᱱᱫᱚ ᱟᱹᱭᱟᱹᱛ, ᱢᱮᱱᱫᱚ ᱥᱮᱱᱴᱮᱱᱥ ᱨᱮ ᱠᱟᱹᱢᱤᱭᱤᱡ ᱫᱚᱭ ᱢᱩᱛᱟᱹᱱ ᱠᱟᱱᱟᱭ᱾ ᱪᱤᱞᱤ ᱠᱟᱱᱟᱭ? ᱢᱩᱛᱟᱹᱱ, ᱢᱮᱱᱫᱚ ᱥᱟᱵᱡᱮᱠᱴ ᱠᱟᱱᱟ᱾ ᱚᱱᱟᱛᱮ ᱩᱱᱤ ᱫᱚ ᱢᱩᱛᱟᱹᱱ ᱵᱚ ᱢᱮᱛᱟᱭᱟ᱾ ᱛᱟᱦᱞᱮ ᱢᱩᱛᱟᱹᱱ ᱵᱚᱱ ᱢᱮᱛᱟᱭᱟ᱾ ᱟᱨ ᱠᱟᱹᱢᱤ ᱛᱮᱫ ᱫᱚ ᱛᱟᱭ ᱠᱟᱱᱣᱟ ᱵᱚᱱ ᱢᱮᱛᱟᱭᱟ᱾ ᱟᱨ ᱠᱟᱹᱢᱤ ᱛᱮᱫ ᱫᱚ ᱛᱟᱭ ᱠᱟᱱᱣᱟ ᱵᱚᱱ ᱢᱮᱛᱟᱭᱟ᱾ ᱢᱩᱛᱟᱹᱱ ᱵᱟᱝ ᱠᱷᱟᱱ ᱠᱟᱱᱣᱟ ᱵᱟᱝ ᱛᱤᱸᱜᱩ ᱠᱚᱜᱼᱟ᱾ ᱢᱮᱱᱫᱚ ᱢᱩᱛᱟᱹᱱ ᱡᱩᱫᱤ ᱵᱟᱝ ᱛᱟᱦᱮᱸ ᱠᱚᱜᱼᱟ, ᱠᱟᱱᱣᱟ ᱵᱟᱝ ᱛᱤᱸᱜᱩ ᱠᱚᱜᱼᱟ᱾ ᱟᱨ ᱠᱟᱱᱣᱟ ᱵᱟᱝ ᱠᱷᱟᱱ ᱢᱩᱛᱟᱹᱱ ᱵᱟᱭ ᱛᱤᱸᱜᱩ ᱠᱚᱜᱼᱟ᱾ ᱱᱚᱣᱟ ᱫᱚ ᱚᱠᱟᱨᱮ? ᱡᱟᱦᱟᱸ ᱟᱹᱭᱟᱹᱛ ᱨᱮᱵᱚᱱ ᱧᱮᱞᱮᱜᱼᱟ᱾ ᱟᱹᱭᱟᱹᱛ ᱨᱮ ᱡᱩᱫᱤ ᱟᱵᱚ ᱵᱚᱱ ᱧᱮᱞᱟ, ᱢᱩᱛᱟᱹᱱ ᱵᱟᱝᱠᱷᱟᱱ ᱠᱟᱱᱣᱟ ᱵᱟᱝ ᱛᱤᱸᱜᱩ ᱠᱚᱜᱼᱟ ᱟᱨ ᱠᱟᱱᱣᱟ ᱵᱟᱝᱠᱷᱟᱱ ᱢᱩᱛᱟᱹᱱ ᱵᱟᱝ ᱛᱤᱸᱜᱩ ᱠᱚᱜᱼᱟ᱾ ᱢᱮᱱᱫᱚ ᱟᱹᱭᱟᱹᱛ ᱵᱟᱝ ᱦᱩᱭ ᱫᱟᱲᱮᱭᱟᱜᱼᱟ, ᱢᱮᱱᱫᱚ ᱥᱮᱱᱴᱮᱱᱥ ᱦᱟᱸᱜ ᱵᱟᱝ ᱦᱩᱭ ᱫᱟᱲᱮᱭᱟᱜᱼᱟ᱾ ᱚᱱᱟ ᱠᱤᱱ ᱫᱚ ᱠᱤᱱ ᱛᱚᱯᱚᱞ ᱟᱠᱟᱫ ᱚᱱᱠᱟᱱ ᱛᱚᱱᱚᱞ ᱫᱚ ᱥᱟᱹᱜᱟᱹᱭ ᱵᱚᱱ ᱢᱮᱛᱟᱜ ᱠᱟᱱᱟ᱾ ᱢᱮᱱᱫᱚ ᱡᱟᱦᱟᱸ ᱦᱟᱸᱜ ᱱᱚᱰᱮ ᱟᱵᱚ ᱵᱚᱱ ᱧᱮᱞᱮᱜᱼᱟ, ᱡᱟᱦᱟᱸ ᱟᱵᱚ ᱵᱚᱱ ᱢᱮᱱᱮᱜᱼᱟ ᱢᱩᱛᱟᱹᱱ ᱟᱨ ᱠᱟᱱᱣᱟ, ᱱᱩᱠᱤᱱᱟᱜ ᱛᱚᱯᱚᱞ ᱟᱠᱟᱱ ᱛᱮ ᱩᱱᱠᱤᱱ ᱫᱚ ᱛᱚᱯᱚᱞ ᱫᱚ ᱥᱟᱹᱜᱟᱹᱭ ᱵᱚᱱ ᱢᱮᱛᱟᱜ ᱠᱟᱱᱟ᱾ ᱛᱟᱦᱚᱞᱮ ᱩᱱᱠᱤᱱᱟᱜ ᱛᱚᱯᱚᱞ ᱫᱚ ᱪᱮᱫ ᱵᱚᱱ ᱢᱮᱛᱟᱜ ᱠᱟᱱᱟ? ᱩᱱᱠᱤᱱᱟᱜ ᱛᱚᱯᱚᱞ ᱫᱚ ᱟᱵᱚ ᱥᱟᱹᱜᱟᱹᱭ ᱵᱚᱱ ᱢᱮᱛᱟᱜ ᱠᱟᱱᱟ᱾ ᱱᱤᱛᱚᱜ ᱛᱟᱦᱚᱞᱮ ᱟᱵᱚ ᱵᱚᱱ ᱯᱟᱲᱦᱟᱣᱟ ᱥᱟᱸᱜᱟᱲ᱾ ᱥᱟᱸᱜᱟᱲ ᱢᱮᱱ ᱞᱮᱠᱷᱟᱡ ᱫᱚ ᱪᱮᱫ ᱵᱚᱱ ᱵᱩᱡᱷᱟᱹᱜᱼᱟ? ᱢᱩᱛᱟᱹᱱ ᱟᱨ ᱠᱟᱱᱣᱟ ᱥᱟᱶ ᱦᱚᱸ ᱟᱨᱦᱚᱸ ᱟᱹᱲᱟᱹ ᱠᱚ ᱡᱚᱲᱟᱣ ᱤᱫᱤᱜ ᱜᱮᱭᱟ᱾ ᱢᱮᱱᱫᱚ ᱢᱩᱛᱟᱹᱱ ᱟᱨ ᱠᱟᱱᱣᱟ ᱥᱟᱶ ᱦᱚᱸ ᱟᱨᱦᱚᱸ ᱟᱹᱲᱟᱹ ᱠᱚ ᱡᱚᱲᱟᱣ ᱤᱫᱤᱜ ᱜᱮᱭᱟ᱾ ᱢᱮᱱᱫᱚ ᱟᱵᱚ ᱡᱟᱦᱟᱸ ᱟᱹᱭᱟᱹᱛ ᱵᱚᱱ ᱞᱟᱹᱭᱮᱜᱼᱟ ᱥᱮ ᱥᱮᱱᱴᱮᱱᱥ ᱵᱚᱱ ᱞᱟᱹᱭᱮᱜᱼᱟ, ᱚᱱᱟ ᱥᱮᱱᱴᱮᱱᱥ ᱨᱮ ᱥᱟᱵᱡᱮᱠᱴ ᱟᱨ ᱵᱷᱟᱨᱵ ᱥᱟᱞᱟᱜ ᱟᱨᱦᱚᱸ ᱟᱹᱲᱟᱹ ᱢᱮᱱᱫᱚ ᱣᱟᱨᱰ ᱠᱚ ᱡᱚᱲᱟᱣ ᱤᱫᱤᱜ ᱜᱮᱭᱟ᱾ ᱡᱮᱞᱮᱠᱟ, ᱦᱚᱲ ᱠᱚ ᱟᱹᱛᱩ ᱠᱷᱚᱱ ᱵᱟᱡᱟᱨ ᱛᱮᱠᱚ ᱧᱤᱨ ᱠᱟᱱᱟ᱾ ᱛᱟᱦᱚᱞᱮ ᱦᱚᱲ ᱠᱚ ᱟᱹᱛᱩ ᱠᱷᱚᱱ ᱵᱟᱡᱟᱨ ᱛᱮᱠᱚ ᱧᱤᱨ ᱠᱟᱱᱟ᱾ ᱱᱚᱰᱮ ᱟᱵᱚ ᱵᱚᱱ ᱧᱮᱞᱟ, ᱱᱚᱜᱼᱚ ᱱᱚᱣᱟ ᱟᱹᱭᱟᱹᱛ ᱨᱮ, ᱚᱠᱟ ᱟᱹᱭᱟᱹᱛ ᱨᱮ? ᱢᱮᱱᱫᱚ ᱦᱚᱲ ᱠᱚ ᱟᱹᱛᱩ ᱠᱷᱚᱱ ᱵᱟᱡᱟᱨ ᱛᱮᱠᱚ ᱧᱤᱨ ᱠᱟᱱᱟ᱾ ᱦᱚᱲ ᱠᱚ ᱟᱹᱛᱩ ᱠᱷᱚᱱ ᱵᱟᱡᱟᱨ ᱛᱮᱠᱚ ᱧᱤᱨ ᱠᱟᱱᱟ᱾ ᱱᱚᱣᱟ ᱟᱹᱭᱟᱹᱛ ᱨᱮ ᱱᱚᱰᱮ ᱡᱟᱦᱟᱸ ᱦᱚᱲ ᱠᱚ, ᱦᱚᱲ ᱠᱚᱫᱚ ᱪᱮᱫ ᱠᱟᱱᱟ? ᱦᱚᱲ ᱠᱚᱫᱚ ᱢᱩᱛᱟᱹᱱ, ᱢᱩᱛᱟᱹᱱ᱾ ᱛᱟᱦᱚᱞᱮ ᱦᱚᱲ ᱠᱚᱫᱚ ᱪᱮᱫ ᱠᱟᱱᱟ? ᱱᱚᱣᱟ ᱫᱚ ᱢᱩᱛᱟᱹᱱ, ᱢᱮᱱᱫᱚ ᱥᱟᱵᱡᱮᱠᱴ ᱠᱟᱱᱟ᱾ ᱧᱤᱨ ᱠᱟᱱᱟ ᱠᱚ, ᱟᱨ ᱧᱤᱨ ᱠᱟᱱᱟ ᱠᱚᱫᱚ ᱪᱮᱫ ᱠᱟᱱᱟ? ᱱᱚᱣᱟ ᱫᱚ ᱠᱟᱱᱣᱟ, ᱢᱮᱱᱫᱚ ᱵᱷᱟᱨᱵ ᱠᱟᱱᱟ᱾ ᱥᱟᱶᱛᱮ ᱢᱮᱱᱟᱜᱼᱟ, ᱟᱨᱦᱚᱸ ᱥᱟᱶᱛᱮ ᱢᱮᱱᱟᱜᱼᱟ ᱟᱹᱛᱩ ᱠᱷᱚᱱ ᱵᱟᱡᱟᱨ ᱛᱮ᱾ ᱱᱚᱣᱟ ᱟᱹᱛᱩ ᱠᱷᱚᱱ ᱵᱟᱡᱟᱨ ᱛᱮ ᱠᱤᱱ ᱫᱚ ᱢᱩᱛᱟᱹᱱ ᱠᱤᱱ ᱥᱟᱸᱜᱷᱟᱲ ᱟᱠᱟᱫᱮᱭᱟᱭ, ᱢᱮᱱᱫᱚ ᱢᱩᱛᱟᱹᱱ ᱠᱤᱱ ᱥᱟᱸᱜᱷᱟᱲ ᱟᱠᱟᱫᱮᱭᱟᱭ ᱟᱡᱟᱜ ᱠᱟᱹᱢᱤ ᱨᱮ᱾ ᱚᱱᱟᱛᱮ ᱚᱱᱠᱟᱱᱟᱜ ᱫᱚᱲᱚ ᱠᱚᱫᱚ ᱥᱟᱸᱜᱷᱟᱲ ᱵᱚᱱ ᱢᱮᱛᱟᱜ ᱠᱟᱱᱟ᱾ ᱢᱮᱱᱫᱚ ᱟᱵᱚ ᱱᱚᱰᱮ ᱠᱷᱚᱱ ᱵᱚᱱ, ᱱᱚᱣᱟ ᱟᱹᱭᱟᱹᱛ ᱠᱷᱚᱱ ᱯᱟᱲᱦᱟᱣ ᱵᱩᱡᱷᱟᱹᱣ ᱠᱮᱜᱼᱟ ᱵᱚᱱ, ᱥᱟᱸᱜᱷᱟᱲ ᱫᱚ ᱪᱮᱫ ᱠᱟᱱᱟ? ᱚᱱᱟ ᱫᱚ ᱡᱟᱦᱟᱸ ᱟᱵᱚ ᱵᱚ ᱞᱟᱹᱭᱮᱜᱼᱟ ᱚᱵᱡᱮᱠᱴ, ᱚᱵᱡᱮᱠᱴ ᱠᱟᱱᱟ ᱦᱟᱸᱜ, ᱢᱮᱱᱫᱚ ᱚᱱᱟ ᱫᱚ ᱥᱟᱸᱜᱷᱟᱲ ᱠᱚ ᱢᱮᱛᱟᱜ ᱠᱟᱱᱟ᱾ ᱛᱟᱦᱚᱞᱮ ᱟᱹᱛᱩ ᱠᱷᱚᱱ ᱵᱟᱡᱟᱨ ᱛᱮ, ᱟᱹᱛᱩ ᱠᱷᱚᱱ ᱵᱟᱡᱟᱨ ᱛᱮ, ᱱᱚᱣᱟ ᱟᱹᱛᱩ ᱠᱷᱚᱱ ᱵᱟᱡᱟᱨ ᱛᱮ ᱠᱤᱱ ᱫᱚ ᱢᱩᱛᱟᱹᱱ ᱠᱤᱱ ᱥᱟᱸᱜᱷᱟᱲ ᱟᱠᱟᱫᱮᱭᱟ ᱟᱡᱟᱜ ᱠᱟᱹᱢᱤ ᱨᱮ᱾ ᱚᱱᱟᱛᱮ ᱚᱱᱠᱟᱱᱟᱜ ᱫᱚᱬᱚ ᱠᱚᱫᱚ ᱥᱟᱸᱜᱷᱟ ᱫᱚᱬᱚ ᱵᱚᱱ ᱢᱮᱛᱟᱜ ᱠᱟᱱᱟ᱾ ᱛᱟᱦᱚᱞᱮ ᱚᱱᱠᱟᱱᱟᱜ ᱠᱚᱫᱚ ᱟᱵᱚ ᱪᱮᱫ ᱵᱚᱱ ᱢᱮᱛᱟᱜ ᱠᱟᱱᱟ? ᱥᱟᱸᱜᱷᱟ ᱫᱚᱬᱚ ᱵᱚᱱ ᱢᱮᱛᱟᱜ ᱠᱟᱱᱟ᱾ ᱛᱟᱦᱚᱞᱮ ᱥᱟᱸᱜᱷᱟ ᱨᱮᱱᱟᱜ ᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱚᱵᱡᱮᱠᱴᱤᱵᱷ᱾ ᱤᱱᱟᱹ ᱛᱟᱭᱚᱢ ᱟᱵᱚ ᱵᱚᱱ ᱯᱟᱲᱦᱟᱣᱟ ᱥᱟᱹᱜᱟᱹᱭ ᱜᱟᱹᱱᱟᱹᱴ᱾ ᱥᱟᱹᱜᱟᱹᱭ ᱜᱟᱹᱱᱟᱹᱴ ᱢᱮᱱ ᱞᱮᱠᱷᱟᱱ ᱫᱚ ᱪᱮᱫ ᱵᱚᱱ ᱵᱩᱡᱷᱟᱹᱜᱼᱟ? ᱟᱹᱭᱟᱹᱛ ᱨᱮ ᱫᱚᱬᱚ ᱠᱚᱫᱚ ᱜᱟᱹᱱᱟᱹᱴ ᱫᱟᱲᱮᱛᱮ ᱟᱠᱚ ᱟᱠᱚ ᱛᱮᱠᱚ ᱛᱚᱯᱚᱞ ᱟᱠᱟᱱᱟ᱾ ᱢᱮᱱᱫᱚ ᱟᱵᱚ ᱡᱟᱦᱟᱸ ᱟᱹᱭᱟᱹᱛ ᱵᱚᱱ ᱞᱟᱹᱭᱮᱜᱼᱟ, ᱡᱟᱦᱟᱸ ᱥᱮᱱᱴᱮᱱᱥ ᱵᱚᱱ ᱞᱟᱹᱭᱮᱜᱼᱟ, ᱚᱱᱟ ᱫᱚ ᱫᱚᱬᱚ ᱠᱚ ᱜᱟᱹᱱᱟᱹᱴ ᱫᱟᱲᱮᱛᱮ ᱟᱠᱚ ᱟᱠᱚ ᱠᱚ ᱛᱚᱯᱚᱞ ᱟᱠᱟᱱᱟ ᱟᱨ ᱚᱱᱟ ᱞᱮᱠᱟᱛᱮ ᱟᱹᱭᱟᱹᱛ ᱨᱮᱠᱚ ᱫᱚᱲᱚᱢ ᱟᱠᱟᱱᱟ ᱟᱨ ᱟᱹᱭᱟᱹᱛ ᱨᱮᱠᱚ ᱫᱚᱲᱚᱢ ᱟᱠᱟᱱᱟ᱾ ᱚᱱᱟ ᱛᱚᱯᱚᱞ ᱦᱚᱪᱚ ᱪᱮ ᱜᱟᱛᱮ ᱦᱚᱪᱚ ᱟᱹᱲᱟᱹ ᱜᱮ ᱥᱟᱹᱜᱟᱹᱭ ᱜᱟᱹᱱᱟᱹᱴ ᱵᱚ ᱢᱮᱛᱟᱜ ᱠᱟᱱᱟ᱾ ᱢᱮᱱᱫᱚ ᱱᱚᱜᱼᱚᱭ ᱡᱟᱦᱟᱸ ᱟᱵᱚ ᱥᱟᱹᱜᱟᱹᱭ ᱜᱟᱹᱱᱟᱹᱴ ᱵᱚᱱ ᱯᱟᱲᱦᱟᱣ ᱠᱮᱫ ᱫᱚ, ᱱᱚᱣᱟ ᱫᱚ ᱡᱟᱦᱟᱸ ᱟᱹᱭᱟᱹᱛ ᱨᱮ ᱦᱟᱸᱜ, ᱢᱮᱱᱫᱚ ᱡᱟᱦᱟᱸ ᱥᱮᱱᱴᱮᱱᱥ ᱨᱮ, ᱚᱱᱟ ᱦᱟᱸᱜ ᱟᱹᱲᱟᱹ ᱠᱚ ᱦᱟᱸᱜ ᱟᱠᱚ ᱟᱠᱚᱛᱮ ᱴᱷᱤᱠ ᱥᱟᱺᱦᱤᱡ ᱠᱚ ᱫᱩᱲᱩᱵ ᱫᱟᱲᱮᱭᱟᱜᱼᱟ, ᱢᱮᱱᱫᱚ ᱴᱷᱤᱠ ᱥᱟᱺᱦᱤᱡ ᱠᱚ ᱜᱟᱛᱮ ᱫᱟᱲᱮᱭᱟᱜᱼᱟ᱾ ᱚᱱᱟᱜᱮ ᱟᱵᱚ ᱵᱚᱱ ᱢᱮᱛᱟᱜ ᱠᱟᱱᱟ ᱥᱟᱹᱜᱟᱹᱭ ᱜᱟᱹᱱᱟᱹᱴ ᱫᱚ᱾ ᱟᱵᱚ ᱵᱚ ᱨᱚᱲᱟ, ᱠᱟᱹᱱᱦᱩ ᱫᱷᱤᱨᱤ ᱫᱟᱱᱟᱝ ᱠᱷᱚᱱ ᱩᱱᱤ ᱛᱟᱹᱨᱩᱵ ᱛᱮᱫ ᱢᱤᱫ ᱢᱟᱨᱟᱝ ᱩᱜᱽᱞᱤ ᱥᱟᱨ ᱛᱮ ᱮ ᱛᱩᱧ ᱜᱚᱡ ᱠᱮᱫᱮᱭᱟᱭ᱾ ᱛᱟᱦᱚᱞᱮ ᱚᱠᱚᱭ? ᱱᱚᱰᱮ ᱟᱵᱚ ᱵᱚᱱ ᱧᱮᱞᱟ ᱠᱟᱹᱱᱦᱩ᱾ ᱠᱟᱹᱱᱦᱩ ᱫᱚ ᱪᱤᱞᱤ ᱠᱟᱱᱟᱭ? ᱱᱩᱭ ᱫᱚ ᱢᱩᱛᱟᱹᱱ ᱠᱟᱱᱟᱭ ᱦᱟᱸᱜ᱾ ᱟᱨ ᱛᱩᱧ ᱜᱚᱡ ᱠᱮᱫᱮᱭᱟᱭ᱾ ᱛᱩᱧ ᱜᱚᱡ ᱠᱮᱫᱮᱭᱟ ᱫᱚ ᱪᱮᱫ ᱠᱟᱱᱟ? ᱱᱚᱣᱟ ᱫᱚ ᱦᱟᱸᱜ ᱠᱟᱱᱣᱟ ᱠᱟᱱᱟ᱾ ᱟᱨ ᱵᱟᱫ ᱵᱟᱹᱠᱤ ᱦᱟᱸᱜ ᱚᱱᱟ ᱡᱟᱦᱟᱱᱟᱜ ᱠᱚ, ᱱᱚᱜᱼᱚᱭ ᱫᱷᱤᱨᱤ ᱫᱟᱱᱟᱝ ᱠᱷᱚᱱ ᱩᱱᱤ ᱛᱟᱹᱨᱩᱵ ᱛᱮᱫ ᱢᱤᱫ ᱢᱟᱨᱟᱝ ᱩᱜᱽᱞᱤ ᱥᱟᱨ ᱛᱮ, ᱛᱟᱦᱚᱞᱮ ᱱᱚᱜᱼᱚ ᱱᱚᱣᱟ ᱠᱚᱫᱚ ᱪᱮᱫ ᱠᱟᱱᱟ? ᱚᱵᱡᱮᱠᱴ ᱠᱟᱱᱟ, ᱡᱟᱦᱟᱸ ᱟᱵᱚ ᱵᱚᱱ ᱞᱟᱹᱭᱮᱜᱼᱟ ᱥᱟᱸᱜᱷᱟᱲ, ᱥᱟᱸᱜᱷᱟᱲ ᱠᱟᱱᱟ᱾ ᱦᱮᱸ, ᱧᱮᱞᱟ, ᱠᱟᱹᱱᱦᱩ ᱫᱚ ᱢᱩᱛᱟᱹᱱ ᱠᱟᱱᱟᱭ᱾ ᱠᱟᱹᱱᱦᱩ ᱫᱚ ᱪᱤᱞᱤ ᱠᱟᱱᱟᱭ ᱛᱟᱦᱚᱞᱮ? ᱢᱩᱛᱟᱹᱱ ᱠᱟᱱᱟᱭ᱾ ᱛᱩᱧ ᱜᱚᱡ ᱠᱮᱫᱮᱭᱟᱭ᱾ ᱛᱩᱧ ᱜᱚᱡ ᱠᱮᱫᱮᱭᱟᱭ ᱫᱚ ᱱᱚᱣᱟ ᱫᱚ ᱠᱟᱱᱣᱟ ᱠᱟᱱᱟ᱾ ᱫᱷᱤᱨᱤ ᱫᱟᱱᱟᱝ ᱠᱷᱚᱱ, ᱫᱷᱤᱨᱤ ᱫᱟᱱᱟᱝ ᱠᱷᱚᱱ ᱫᱚ ᱩᱱᱤ ᱛᱟᱹᱨᱩᱵ ᱛᱮᱫ ᱮ ᱢᱤᱫ ᱢᱟᱨᱟᱝ ᱩᱜᱽᱞᱤ ᱥᱟᱨ ᱛᱮ ᱠᱚᱫᱚ ᱥᱟᱹᱜᱟᱹᱭ ᱠᱟᱱᱟ᱾ ᱛᱟᱦᱚᱞᱮ ᱱᱚᱣᱟ ᱠᱚᱫᱚ ᱪᱮᱫ ᱠᱟᱱᱟ? ᱢᱤᱢᱤᱫᱴᱟᱜ ᱥᱟᱹᱜᱟᱹᱭ ᱠᱟᱱᱟ᱾ ᱡᱟᱦᱟᱸ ᱟᱵᱚ ᱟᱹᱭᱟᱹᱛ ᱨᱮ, ᱤᱱᱤᱡ ᱥᱮᱬᱟ ᱟᱹᱭᱟᱹᱛ ᱨᱮ ᱟᱵᱚ ᱵᱚᱱ ᱧᱮᱞ ᱠᱮᱫ ᱫᱚ, ᱛᱟᱦᱚᱞᱮ ᱱᱚᱣᱟ ᱠᱚᱫᱚ ᱪᱮᱫ ᱠᱟᱱᱟ? ᱥᱟᱹᱜᱟᱹᱭ ᱠᱟᱱᱟ᱾ ᱟᱨᱦᱚᱸ ᱵᱚᱱ ᱧᱮᱞᱟ ᱫᱷᱤᱨᱤ ᱫᱟᱱᱟᱝ ᱠᱷᱚᱱ᱾ ᱫᱷᱤᱨᱤ ᱫᱟᱱᱟᱝ ᱠᱷᱚᱱ ᱫᱚ ᱪᱮᱫ ᱠᱟᱱᱟ? ᱫᱚ ᱴᱷᱟᱶ ᱮ ᱞᱟᱹᱭ ᱮᱫᱟᱭ, ᱛᱟᱦᱞᱮ ᱢᱤᱫᱴᱤᱡ ᱴᱷᱟᱶ ᱮ ᱥᱚᱫᱚᱨ ᱮᱫᱟᱭ᱾ ᱠᱷᱚᱱ ᱜᱟᱹᱱᱟᱹᱴ ᱛᱮ ᱢᱩᱛᱟᱹᱱ ᱟᱨ ᱠᱟᱱᱣᱟ ᱥᱟᱶ ᱮ ᱛᱚᱯᱚᱞ ᱟᱠᱟᱱᱟᱭ᱾ ᱛᱟᱦᱞᱮ ᱱᱚᱰᱮ ᱡᱟᱦᱟᱸ ᱦᱟᱸᱜ ᱜᱟᱹᱱᱟᱹᱴ, ᱦᱟᱸᱜ ᱜᱟᱹᱱᱟᱹᱴ ᱟᱵᱚ ᱵᱚᱱ ᱞᱟᱹᱭᱮᱜᱼᱟ, ᱥᱟᱹᱜᱟᱹᱭ ᱜᱟᱹᱱᱟᱹᱴ, ᱚᱱᱟ ᱫᱚ ᱢᱩᱛᱟᱹᱱ ᱟᱨ ᱠᱟᱱᱣᱟ ᱥᱟᱶ ᱮ ᱛᱚᱯᱚᱞ ᱟᱠᱟᱱᱟ᱾ ᱩᱱᱤ ᱛᱟᱹᱨᱩᱵ ᱛᱮᱫ ᱫᱚ ᱢᱩᱛᱟᱹᱱ, ᱩᱱᱤ ᱛᱟᱹᱨᱩᱵ ᱛᱮᱫ ᱫᱚ ᱢᱩᱛᱟᱹᱱ ᱠᱟᱹᱱᱦᱩ ᱛᱩᱞᱩᱡ ᱛᱮ᱾ ᱛᱟᱦᱞᱮ ᱩᱱᱤ ᱛᱟᱹᱨᱩᱵ ᱫᱚ ᱪᱤᱞᱤ ᱠᱟᱱᱟ? ᱢᱩᱛᱟᱹᱱ ᱠᱟᱱᱟ, ᱚᱱᱟ ᱫᱚ ᱠᱟᱹᱱᱦᱩ ᱛᱩᱞᱩᱡ ᱛᱮ ᱜᱟᱹᱱᱟᱹᱴ ᱛᱮ ᱛᱚᱯᱚᱞ, ᱜᱟᱹᱱᱟᱹᱴ ᱛᱮ ᱛᱚᱯᱚᱞ ᱠᱟᱛᱮᱫ ᱠᱟᱱᱣᱟ ᱥᱟᱶ ᱮ ᱛᱚᱯᱚᱞ ᱟᱠᱟᱱᱟᱭ᱾ ᱢᱮᱱᱫᱚ ᱡᱟᱦᱟᱸ ᱦᱟᱸᱜ ᱟᱵᱚ ᱵᱚᱱ ᱞᱟᱹᱭᱮᱜᱼᱟ, ᱩᱱᱤ ᱛᱟᱹᱨᱩᱵ ᱛᱮᱫ ᱫᱚ ᱢᱩᱛᱟᱹᱱ ᱠᱟᱱᱟᱭ ᱟᱨ ᱩᱱᱤ ᱫᱚ ᱜᱟᱹᱱᱟᱹᱴ ᱛᱮ ᱛᱚᱯᱚᱞ ᱠᱟᱛᱮᱫ ᱠᱟᱱᱣᱟ ᱥᱟᱶ ᱮ ᱛᱚᱯᱚᱞ ᱟᱠᱟᱱᱟᱭ᱾ ᱢᱤᱫ ᱢᱟᱨᱟᱝ ᱩᱜᱽᱞᱤ ᱥᱟᱨ ᱛᱮᱫ ᱫᱚ ᱢᱩᱛᱟᱹᱱ ᱠᱟᱱᱟ᱾ ᱛᱟᱦᱞᱮ ᱢᱤᱫ ᱢᱟᱨᱟᱝ ᱩᱜᱽᱞᱤ ᱥᱟᱨ ᱛᱮᱫ ᱫᱚ ᱪᱮᱫ ᱠᱟᱱᱟ? ᱢᱩᱛᱟᱹᱱ ᱠᱟᱱᱟ᱾ ᱠᱟᱹᱱᱦᱩ ᱛᱩᱞᱩᱡ ᱛᱮ ᱜᱟᱹᱱᱟᱹᱴ ᱛᱮ ᱛᱚᱯᱚᱞ ᱠᱟᱛᱮᱫ ᱠᱟᱱᱣᱟ ᱥᱟᱶ ᱮ ᱛᱚᱯᱚᱞ ᱟᱠᱟᱱᱟᱭ᱾ ᱛᱟᱦᱞᱮ ᱱᱚᱣᱟ ᱫᱚ ᱪᱮᱫ? ᱠᱟᱱᱣᱟ ᱥᱟᱶ ᱮ ᱛᱚᱯᱚᱞ ᱟᱠᱟᱱᱟᱭ᱾ ᱠᱷᱟᱱᱛᱮᱡ, ᱠᱷᱟᱱᱛᱮᱡ ᱛᱮ ᱜᱟᱹᱱᱟᱹᱴ ᱠᱚᱫᱚ ᱫᱚᱬᱚ ᱠᱚ ᱛᱚᱯᱚᱞ ᱦᱚᱪᱚ ᱟᱠᱟᱫᱟ᱾ ᱛᱟᱦᱞᱮ ᱠᱷᱟᱱᱛᱮᱡ ᱫᱚ ᱪᱮᱫ ᱠᱟᱱᱟ? ᱜᱟᱹᱱᱟᱹᱴ ᱠᱚ, ᱡᱟᱦᱟᱸ ᱟᱵᱚ ᱜᱟᱹᱱᱟᱹᱴ ᱠᱚ, ᱚᱱᱟ ᱠᱚ ᱛᱚᱯᱚᱞ ᱦᱚᱪᱚ ᱟᱠᱟᱫᱟ᱾ ᱚᱱᱟᱛᱮ ᱠᱟᱛᱷᱟ ᱛᱮᱫ ᱵᱩᱡᱷᱟᱹᱣᱚᱜ ᱠᱟᱱᱟ᱾ ᱚᱱᱟᱛᱮ ᱪᱮᱫ? ᱱᱚᱣᱟ ᱟᱹᱭᱟᱹᱛ ᱨᱮᱭᱟᱜ ᱠᱟᱛᱷᱟ ᱛᱮᱫ ᱴᱷᱟᱹᱣᱠᱟᱹ ᱥᱟᱺᱦᱤᱡ ᱵᱩᱡᱷᱟᱹᱜ ᱠᱟᱱᱟ᱾ ᱥᱩᱢᱟᱹᱛ, ᱥᱩᱢᱟᱹᱛ, ᱡᱩᱫᱤ ᱟᱨᱦᱚᱸ ᱵᱚᱱ ᱧᱮᱞᱟ, ᱥᱩᱢᱟᱹᱛ, ᱠᱟᱹᱱᱦᱩ ᱦᱩᱴᱩᱵ ᱫᱟᱱᱟᱝ ᱩᱱᱤ ᱛᱟᱹᱨᱩᱵ ᱢᱤᱫᱴᱟᱹᱝ ᱢᱟᱨᱟᱝ ᱩᱜᱽᱞᱤ ᱥᱟᱨ ᱛᱩᱧ ᱜᱚᱡ ᱠᱮᱫᱮᱭᱟᱭ᱾ ᱢᱮᱱ ᱞᱮᱠᱷᱟᱱ ᱚᱱᱟ ᱠᱚ ᱪᱮᱠᱟᱭᱮᱱᱟ? ᱚᱱᱟ ᱠᱚ ᱚᱠᱟ ᱦᱚᱸ ᱵᱟᱝ ᱵᱩᱡᱷᱟᱹᱜ ᱠᱟᱱᱟ᱾ ᱚᱱᱟᱛᱮ ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱢᱮᱱᱫᱚ ᱟᱵᱚ ᱡᱟᱦᱟᱸ ᱵᱚᱱ ᱞᱟᱹᱭᱮᱜᱼᱟ, ᱫᱮᱞᱟ ᱚᱱᱟᱜᱮ ᱟᱫᱚ ᱱᱚᱰᱮ ᱠᱷᱚᱱ ᱵᱚᱱ ᱧᱮᱞᱟ᱾ ᱱᱚᱰᱮ ᱠᱷᱚᱱ ᱟᱵᱚ ᱵᱚᱱ ᱧᱮᱞᱟ, ᱠᱟᱹᱱᱦᱩ ᱦᱩᱴᱩᱵ ᱫᱟᱱᱟᱝ ᱩᱱᱤ ᱛᱟᱹᱨᱩᱵ ᱢᱤᱫ ᱢᱟᱨᱟᱝ ᱩᱜᱽᱞᱤ ᱥᱟᱨ ᱛᱩᱧ ᱜᱚᱡ ᱠᱮᱫᱮᱭᱟᱭ᱾ ᱢᱮᱱ ᱞᱮᱠᱷᱟᱱ ᱫᱚ ᱚᱱᱟ ᱪᱮᱠᱟ ᱮᱱᱟ, ᱚᱱᱟ ᱫᱚ ᱚᱠᱟ ᱦᱚᱸ ᱵᱟᱝ ᱵᱩᱡᱷᱟᱹᱜ ᱠᱟᱱᱟ᱾ ᱛᱟᱦᱞᱮ ᱱᱚᱣᱟ ᱫᱚ ᱚᱠᱟ ᱦᱚᱸ ᱵᱟᱝ ᱵᱩᱡᱷᱟᱹᱜ ᱠᱟᱱᱟ᱾ ᱚᱱᱟᱛᱮ ᱟᱹᱭᱟᱹᱛ ᱞᱟᱹᱜᱤᱫ ᱛᱮ ᱜᱟᱹᱱᱟᱹᱛ ᱫᱚ ᱟᱹᱰᱤ ᱞᱟᱹᱠᱛᱤᱭᱟᱱᱟᱜ ᱠᱟᱱᱟ᱾ ᱛᱟᱦᱞᱮ ᱟᱹᱭᱟᱹᱛ ᱞᱟᱹᱜᱤᱫ ᱛᱮ ᱜᱟᱹᱱᱟᱹᱛ ᱫᱚ ᱟᱹᱰᱤ ᱞᱟᱹᱠᱛᱤᱭᱟᱱᱟᱜ ᱠᱟᱱᱟ᱾ ᱤᱱᱟᱹ ᱛᱟᱭᱚᱢ ᱟᱵᱚᱱᱟᱜ ᱵᱚᱱ ᱯᱟᱲᱦᱟᱣᱟ ᱥᱟᱸᱜᱷᱟᱲ ᱟᱨ ᱥᱟᱹᱜᱟᱹᱭ ᱜᱟᱹᱱᱟᱹᱴ᱾ ᱱᱚᱣᱟ ᱫᱚ ᱦᱟᱸᱜ ᱟᱨ ᱢᱤᱫᱴᱤᱡ ᱵᱷᱤᱰᱤᱭᱳ ᱨᱮᱵᱚᱱ ᱯᱟᱲᱦᱟᱣᱟ ᱦᱟᱸᱜ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱪᱟᱵᱟᱭᱟ᱾ ᱟᱨ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ ᱢᱩᱛᱟᱹᱱ ᱟᱨ ᱠᱟᱱᱣᱟ᱾ ᱵᱷᱤᱰᱤᱭᱳ ᱧᱮᱞ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾